ᱚᱲᱟᱜ ᱨᱟᱹᱯᱩᱫ ᱮ ᱦᱮᱡ ᱞᱮᱱ ᱛᱚᱦᱥᱤᱞᱫᱟᱨ ᱟᱹᱛᱩ ᱦᱚᱲ ᱴᱷᱮᱱ ᱠᱷᱚᱱ ᱫᱟᱞ ᱮ ᱡᱚᱢ ᱠᱮᱜᱼᱟ᱾ ᱡᱟᱦᱟᱸ ᱛᱤᱱ ᱨᱮᱜᱮ ᱱᱚᱝᱠᱟ ᱡᱩᱞᱩᱢ ᱰᱷᱮᱨᱚᱜᱼᱟ, ᱩᱱ ᱚᱠᱛᱚ ᱨᱮᱜᱮ ᱵᱟᱵᱟ ᱛᱤᱞᱠᱟᱹ ᱢᱟᱹᱡᱷᱤ ᱞᱮᱠᱟ ᱟᱜᱼᱥᱟᱨ ᱥᱟᱵ ᱠᱟᱛᱮᱫ ᱦᱚᱸ ᱞᱟᱹᱲᱦᱟᱹᱭ ᱞᱟᱹᱜᱤᱫ ᱵᱟᱝ ᱠᱚ ᱛᱟᱭᱚᱢᱚᱜᱼᱟ᱾ ᱫᱤᱱᱮᱥ ᱢᱩᱨᱢᱩ ᱧᱩᱛᱩᱢᱟᱱ ᱦᱚᱲ 33 ᱥᱟᱞ ᱵᱟᱫ ᱨᱮᱦᱚᱸ ᱱᱮᱭᱟᱭ ᱧᱟᱢ ᱞᱟᱹᱜᱤᱫ ᱥᱤᱵᱤᱟᱭ ᱚᱯᱷᱤᱥᱚᱨ ᱪᱮᱛᱟᱱ ᱨᱮ ᱥᱟᱨ ᱮ ᱟᱲᱟᱜ ᱞᱮᱜᱼᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱦᱚᱞᱟᱱᱟᱜ ᱠᱷᱚᱵᱚᱨ, ᱢᱚᱭᱩᱨᱵᱷᱚᱸᱡᱽ ᱠᱩᱲᱤᱭᱚᱱᱟ ᱛᱚᱦᱥᱤᱞᱫᱟᱨ ᱪᱮᱛᱟᱱ ᱨᱮ ᱛᱤᱱᱟᱹᱜ ᱜᱟᱱ ᱟᱹᱛᱩ ᱦᱚᱲ ᱠᱚ ᱦᱟᱢᱞᱟ ᱠᱮᱜᱼᱟ᱾ ᱩᱱᱤ ᱛᱚᱦᱥᱤᱞᱫᱟᱨ ᱫᱚ ᱟᱹᱛᱩ ᱛᱮ ᱚᱲᱟᱜ ᱨᱟᱹᱯᱩᱫ ᱮ ᱦᱮᱡ ᱞᱮᱱᱟ ᱟᱨ ᱮ ᱞᱟᱹᱭᱮᱫ ᱛᱟᱦᱮᱸᱫᱚᱜ ᱫᱚ ᱥᱚᱨᱠᱟᱨᱤ ᱡᱟᱭᱜᱟ ᱨᱮ ᱦᱚᱲ ᱚᱲᱟᱜ ᱠᱚ ᱵᱮᱱᱟᱣ ᱟᱠᱟᱫ᱾ ᱩᱱᱤ ᱛᱚᱦᱥᱤᱞᱫᱟᱨ ᱯᱟᱞᱮ ᱵᱟᱭ ᱵᱟᱲᱟᱭ ᱟᱠᱟᱫ ᱫᱚ ᱯᱚᱧᱪᱚᱢ ᱚᱱᱩᱥᱩᱪᱤ ᱚᱧᱪᱚᱞ ᱪᱮ ᱯᱷᱤᱯᱛᱷ ᱥᱤᱰᱩᱞ ᱮᱨᱤᱭᱟ ᱨᱮᱫᱚ ᱥᱚᱨᱠᱟᱨᱟᱜ ᱡᱟᱭᱜᱟ ᱜᱮ ᱵᱟᱹᱱᱩᱜ ᱟᱠᱟᱫ᱾ ᱢᱮᱱᱠᱷᱟᱱ ᱱᱩᱠᱩ ᱦᱚᱲ ᱠᱚ ᱨᱟᱸᱜᱟᱣᱮᱱᱟ ᱚᱲᱟᱜ ᱨᱟᱹᱯᱩᱫ ᱚᱠᱛᱚ ᱨᱮ ᱟᱨ ᱩᱱᱤ ᱛᱚᱦᱥᱤᱞᱫᱟᱨ ᱜᱮᱠᱚ ᱠᱟᱹᱲᱟᱹᱭ ᱠᱮᱫᱮᱭᱟ, ᱯᱤᱴᱟᱹᱣ ᱠᱮᱫᱮᱭᱟ ᱠᱚ᱾ ᱯᱩᱞᱤᱥ ᱩᱱᱤ ᱩᱫᱷᱟᱨ ᱤᱫᱤ ᱠᱮᱫᱮᱭᱟᱭ ᱚᱸᱰᱮ ᱠᱷᱚᱱ ᱟᱨ ᱠᱮᱥ ᱠᱚᱫᱚ ᱵᱟᱭ ᱨᱩᱡᱩ ᱟᱠᱟᱱᱟ ᱢᱮᱱᱛᱮ ᱱᱤᱛᱚᱝ ᱵᱷᱳᱨ ᱠᱷᱚᱵᱚᱨ ᱠᱷᱚᱱ ᱵᱟᱲᱟᱭᱚᱜ ᱠᱟᱱᱟ᱾ ᱟᱨ ᱱᱚᱝᱠᱟᱱ ᱠᱷᱚᱵᱚᱨ ᱱᱤᱛᱚᱝ ᱳᱰᱤᱥᱟ ᱢᱤᱰᱤᱭᱟ ᱨᱮ ᱯᱩᱨᱟᱹ ᱪᱚᱨᱪᱟ ᱨᱮᱱᱟᱝ ᱵᱤᱥᱚᱭ ᱵᱮᱱᱟᱣ ᱟᱠᱟᱱᱟ᱾ ᱫᱚ ᱢᱤᱫᱴᱟᱝ ᱛᱚᱦᱥᱤᱞᱫᱟᱨ ᱟᱹᱛᱩ ᱦᱚᱲ ᱴᱷᱮᱱ ᱠᱷᱚᱱ ᱫᱟᱞ ᱮ ᱡᱚᱢ ᱠᱮᱜᱼᱟ᱾ ସରକାରୀ ଜାଗାରେ ଘର କରିଥିବା ଲୋକଙ୍କ ଘର ଭାଙ୍ଗିବା ପାଇଁ ପୋଲିସ ଫୋର୍ସ ସହିତ ଆସିଥିଲେ ତହସିଲଦାର। କିନ୍ତୁ ଏହାକୁ ବିରୋଧ କରି ତାତି ଯାଇଥିଲେ ଲୋକମାନେ। ପୋଲିସ ଫୋର୍ସଙ୍କ ଉପସ୍ଥିତିରେ ତହସିଲଦାରଙ୍କୁ ଟଣା ଉଟରା କରିବା ସହିତ ଘୋଷାଡ଼ି ଘୋଷାଡ଼ି ନେଇ ମାଡ଼ ମାରିଥିଲେ ଉତ୍ତ୍ୟକ୍ତ ଲୋକମାନେ। ᱟᱵᱚᱣᱟᱜ ᱤᱛᱤᱦᱟᱥ ᱢᱮᱱᱟᱜ ᱟᱠᱟᱫ, ᱡᱟᱦᱟᱸ ᱛᱤᱱ ᱨᱮᱜᱮ ᱟᱵᱚ ᱪᱮᱛᱟᱱ ᱨᱮ ᱡᱩᱞᱩᱢ ᱰᱷᱮᱨ ᱟᱠᱟᱱᱟ, ᱚᱛ ᱦᱟᱥᱟ ᱨᱮᱨᱮᱡ ᱞᱟᱹᱜᱤᱫ ᱠᱚ ᱚᱰᱚᱠ ᱦᱮᱡ ᱟᱠᱟᱱᱟ ᱫᱤᱥᱚᱢ ᱠᱩᱢᱵᱽᱲᱩ ᱠᱚ, ᱩᱱ ᱚᱠᱛᱚ ᱨᱮᱜᱮ ᱟᱵᱚ ᱟᱜᱼᱥᱟᱨ ᱠᱟᱹᱯᱤ ᱥᱟᱵ ᱠᱟᱛᱮᱫ ᱵᱚ ᱞᱟᱹᱲᱦᱟᱹᱭ ᱟᱠᱟᱫ᱾ ᱱᱚᱣᱟ ᱱᱚᱡᱤᱨ ᱢᱮᱱᱟᱜ ᱟᱠᱟᱫ, ᱤᱛᱤᱦᱟᱥ ᱨᱮ ᱠᱷᱚᱫᱟ ᱢᱮᱱᱟᱜ ᱟᱠᱟᱫ᱾ ᱟᱵᱚ ᱥᱟᱞᱟᱜ ᱡᱟᱦᱟᱸ ᱛᱤᱱ ᱨᱮᱜᱮ ᱡᱩᱞᱩᱢ ᱦᱩᱭ ᱟᱠᱟᱱᱟ, ᱟᱵᱚ ᱟᱜᱼᱥᱟᱨ ᱠᱟᱹᱯᱤ ᱥᱟᱵ ᱠᱟᱛᱮᱫ ᱵᱚ ᱞᱟᱹᱲᱦᱟᱹᱭ ᱟᱠᱟᱫ᱾ ᱟᱨ ᱱᱤᱛᱚᱝ ᱦᱚᱸ ᱡᱟᱜᱟ ᱡᱟᱜᱟ ᱨᱮ ᱥᱚᱨᱠᱟᱨ ᱦᱚᱛᱮᱡ ᱛᱮ ᱟᱹᱫᱤᱵᱟᱹᱥᱤᱭᱟᱜ ᱚᱛ ᱦᱟᱥᱟ ᱡᱚᱵᱚᱨ ᱡᱚᱥᱛᱤ ᱠᱚ ᱨᱮᱡ ᱮᱫ ᱠᱚᱣᱟ᱾ ᱱᱚᱣᱟ ᱞᱟᱹᱜᱤᱫ ᱜᱮ ᱯᱟᱞᱮ ᱱᱤᱛᱚᱝ ᱵᱟᱹᱭ ᱵᱟᱹᱭ ᱛᱮ ᱦᱚᱲ ᱠᱚ ᱨᱟᱸᱜᱟᱣ ᱡᱟᱣᱨᱟᱜ ᱠᱟᱱᱟ᱾ ᱟᱨ ᱚᱱᱟ ᱛᱮᱜᱮ ᱱᱩᱭ ᱛᱚᱦᱥᱤᱞᱫᱟᱨ ᱪᱮᱛᱟᱱ ᱨᱮᱦᱚᱸ ᱱᱚᱝᱠᱟᱱ ᱦᱟᱢᱞᱟ ᱧᱮᱞᱚᱜᱚᱜ ᱠᱟᱱᱟ᱾ ᱢᱚᱭᱩᱨᱵᱷᱚᱸᱡᱤᱭᱟᱹ ᱧᱮᱧᱮᱞᱤᱭᱟᱹ ᱠᱚ ᱴᱷᱮᱱᱤᱧ ᱞᱟᱹᱭ ᱠᱟᱜᱼᱟ ᱫᱚ 14ᱴᱤ ᱯᱞᱟᱱᱴ ᱮ ᱵᱮᱱᱟᱣᱟ᱾ ᱢᱳᱦᱚᱱ ᱢᱟᱹᱡᱷᱤ ᱱᱚᱣᱟ ᱰᱷᱤᱸᱰᱨᱟᱹᱭ ᱫᱟᱞ ᱵᱟᱲᱟᱭᱮᱫᱼᱟ ᱫᱚ ᱢᱚᱭᱩᱨᱵᱷᱚᱸᱡᱽ ᱨᱮ 14ᱴᱤ ᱯᱞᱟᱱᱴ ᱮ ᱵᱮᱱᱟᱣᱟ᱾ ᱢᱮᱱᱠᱷᱟᱱ 14ᱴᱤ ᱯᱞᱟᱱᱴ ᱨᱮ ᱛᱤᱱᱟᱹᱝ ᱦᱚᱲᱟᱜ ᱡᱟᱭᱜᱟᱭ ᱨᱮᱡ ᱠᱚᱣᱟ, ᱱᱚᱣᱟ ᱫᱚ ᱵᱟᱭ ᱞᱟᱹᱭ ᱟᱠᱟᱫ᱾ ᱢᱮᱱᱠᱷᱟᱱ ᱛᱤᱱᱟᱹᱝ ᱦᱚᱲ ᱠᱚ ᱱᱤᱡᱩᱠᱛᱤ ᱠᱚ ᱧᱟᱢᱟ, ᱱᱚᱣᱟ ᱫᱚᱭ ᱞᱟᱹᱭᱟ᱾ ᱛᱤᱱᱟᱹᱝ ᱦᱚᱲᱟᱜ ᱡᱟᱭᱜᱟ ᱪᱟᱞᱟᱜᱼᱟ ᱟᱨ ᱛᱤᱱᱟᱹᱝ ᱦᱚᱲ ᱠᱚ ᱵᱮᱥᱟᱦᱟᱨᱟᱜᱼᱟ, ᱱᱚᱣᱟ ᱨᱮᱱᱟᱝ ᱦᱤᱥᱟᱹᱵ ᱠᱤᱛᱟᱹᱵ ᱢᱳᱦᱚᱱ ᱢᱟᱹᱡᱷᱤ ᱫᱚ ᱵᱟᱭ ᱞᱟᱹᱭᱟ᱾ ᱠᱷᱟᱹᱞᱤ ᱰᱷᱤᱸᱰᱨᱟᱹᱭ ᱫᱟᱞ ᱵᱟᱲᱟᱭᱮᱫᱼᱟ ᱫᱚ 14ᱴᱤ ᱯᱞᱟᱱᱴ ᱵᱮᱱᱟᱜᱼᱟ ᱢᱚᱭᱩᱨᱵᱷᱚᱸᱡᱽ ᱨᱮ᱾ ᱢᱮᱱᱠᱷᱟᱱ ᱚᱱᱟ ᱞᱟᱹᱜᱤᱫ ᱚᱠᱟᱨᱮ ᱡᱟᱭᱜᱟ ᱠᱚ ᱧᱟᱢᱟ, ᱚᱠᱟᱨᱮ ᱯᱞᱟᱱᱴ ᱮ ᱵᱮᱱᱟᱣᱟ? ᱢᱚᱭᱩᱨᱵᱷᱚᱸᱡᱽ ᱦᱚᱲᱟᱜ ᱡᱟᱭᱜᱟ ᱜᱮ ᱨᱮᱡ ᱠᱚᱣᱟ ᱠᱚ ᱱᱚᱜᱼᱚᱭ ᱱᱚᱝᱠᱟ, ᱟᱨ ᱚᱸᱰᱮ ᱜᱮ ᱯᱞᱟᱱᱴ ᱠᱚ ᱵᱮᱱᱟᱣᱟ᱾ ᱟᱨ ᱚᱱᱟ ᱞᱟᱹᱜᱤᱫ ᱜᱮ ᱡᱟᱭᱜᱟ ᱨᱮᱡ ᱫᱚ ᱪᱟᱹᱞᱩ ᱟᱠᱟᱱᱟ᱾ ᱡᱟᱭᱜᱟ ᱠᱚ ᱥᱟᱦᱟᱭᱮᱫ ᱠᱚᱣᱟ ᱦᱚᱲ, ᱟᱠᱚ ᱠᱚ ᱨᱮᱡᱮᱫ ᱠᱚᱣᱟ, ᱵᱤᱵᱷᱤᱱᱱᱚ ᱟᱭᱤᱱ ᱠᱟᱹᱱᱩᱱ ᱫᱮᱠᱷᱟᱣ ᱠᱟᱛᱮᱫ, ᱮᱲᱮ ᱵᱷᱟᱹᱲᱩᱡ ᱠᱟᱛᱮᱫ ᱡᱟᱭᱜᱟ ᱠᱚ ᱨᱮᱡᱮᱫ ᱠᱚᱣᱟ᱾ ᱱᱚᱣᱟ ᱫᱚ ᱥᱚᱨᱠᱟᱨᱤ ᱡᱟᱭᱜᱟ ᱠᱟᱱᱟ, ᱱᱚᱣᱟ ᱫᱚ ᱦᱟᱹᱱᱤᱭᱟᱜ ᱡᱟᱭᱜᱟ ᱠᱟᱱᱟ, ᱱᱚᱝᱠᱟ ᱢᱮᱱ ᱠᱟᱛᱮᱫ ᱡᱟᱭᱜᱟ ᱠᱚ ᱨᱮᱡᱮᱫ ᱠᱚᱣᱟ᱾ ᱢᱮᱱᱠᱷᱟᱱ ᱯᱨᱚᱠᱩᱛ ᱨᱮ ᱚᱱᱟ ᱡᱟᱭᱜᱟ ᱫᱚ ᱚᱸᱰᱮ ᱨᱮᱱ ᱟᱹᱫᱤᱵᱟᱹᱥᱤᱭᱟᱜ ᱠᱟᱱᱟ, ᱚᱸᱰᱮ ᱨᱮᱱ ᱢᱩᱲᱩᱫ ᱦᱚᱲᱟᱜ ᱠᱟᱱᱟ᱾ ᱢᱮᱱᱠᱷᱟᱱ ᱥᱚᱨᱠᱟᱨ ᱚᱱᱟ ᱪᱮᱛᱟᱱ ᱨᱮ ᱡᱚᱵᱚᱨᱡᱚᱥᱛᱤ ᱠᱚᱵᱽᱡᱟ ᱠᱟᱛᱮᱫ ᱠᱳᱢᱯᱟᱱᱤ ᱠᱚᱭ ᱟᱹᱠᱷᱨᱤᱧ ᱟᱠᱚ ᱠᱟᱱᱟ᱾ ᱱᱚᱝᱠᱟ ᱜᱮ ᱠᱷᱟᱹᱞᱤ ᱢᱚᱭᱩᱨᱵᱷᱚᱸᱡᱽ ᱥᱩᱢᱩᱝ ᱫᱚ ᱵᱟᱝ ᱜᱮ, ᱡᱟᱦᱟᱸ ᱛᱤᱱᱟᱹᱝ ᱜᱮ ᱟᱹᱫᱤᱵᱟᱹᱥᱤ ᱮᱨᱤᱭᱟ ᱢᱮᱱᱟᱜ ᱟᱠᱟᱫ, ᱚᱱᱟ ᱮᱨᱤᱭᱟ ᱨᱮᱜᱮ ᱡᱟᱭᱜᱟ ᱨᱮᱡ ᱠᱟᱛᱮᱫ ᱠᱳᱢᱯᱟᱱᱤ ᱠᱚᱠᱚ ᱟᱹᱠᱷᱨᱤᱧ ᱟᱠᱚ ᱠᱟᱱᱟ᱾ ᱱᱚᱣᱟ ᱠᱷᱚᱵᱚᱨ ᱠᱚ ᱥᱟᱢᱟᱝ ᱛᱮ ᱦᱮᱡ ᱮᱱ ᱛᱟᱭᱚᱢ ᱟᱵᱚ ᱦᱚᱸ ᱟᱹᱰᱤᱜᱟᱱ ᱦᱚᱲ ᱥᱟᱞᱟᱜ ᱵᱚ ᱜᱟᱞᱢᱟᱨᱟᱣ ᱵᱟᱲᱟᱭᱮᱱᱟ᱾ ᱩᱱᱠᱩ ᱜᱟᱞᱢᱟᱨᱟᱣ ᱵᱟᱲᱟ ᱦᱚᱲ ᱦᱚᱸ ᱱᱤᱛᱚᱝ ᱱᱚᱣᱟ ᱜᱮᱠᱚ ᱞᱟᱹᱭᱮᱫᱼᱟ ᱫᱚ, ᱢᱚᱭᱩᱨᱵᱷᱚᱸᱡᱽ ᱦᱚᱲ ᱱᱤᱛᱚᱝ ᱠᱚ ᱵᱟᱛᱟᱣᱟ᱾ ᱡᱟᱦᱟᱸ ᱛᱤᱱ ᱨᱮ ᱵᱷᱳᱴ ᱦᱩᱭᱱᱟ, ᱤᱞᱮᱠᱥᱚᱱ ᱦᱩᱭᱱᱟ, ᱤᱱ ᱜᱷᱟᱹᱲᱤᱡ ᱱᱩᱠᱩ ᱦᱚᱲ ᱜᱮ ᱯᱩᱭᱥᱟᱹ ᱦᱟᱛᱟᱣ ᱠᱟᱛᱮ ᱵᱷᱳᱴ ᱠᱚ ᱮᱢ ᱠᱮᱜᱼᱟ ᱟᱨ ᱵᱤᱡᱮᱯᱤ ᱠᱚ ᱫᱟᱲᱮ ᱦᱚᱪᱚ ᱠᱮᱫᱮᱭᱟ ᱯᱩᱨᱟᱹ ᱢᱚᱭᱩᱨᱵᱷᱚᱸᱡᱽ ᱨᱮ᱾ ᱟᱨ ᱱᱤᱛᱚᱝ ᱱᱩᱭ ᱵᱤᱡᱮᱯᱤ ᱥᱚᱨᱠᱟᱨ ᱜᱮ ᱡᱚᱵᱚᱨᱫᱚᱠᱷᱚᱞ ᱩᱪᱷᱮᱫ ᱨᱮᱱᱟᱝ ᱱᱤᱨᱫᱮᱥ ᱮ ᱮᱢᱟ ᱟᱠᱟᱫ ᱠᱚᱣᱟ ᱛᱚᱦᱥᱤᱞᱫᱟᱨ ᱠᱚ᱾ ᱟᱨ ᱚᱱᱟ ᱞᱟᱹᱜᱤᱫ ᱜᱮ ᱛᱚᱦᱥᱤᱞᱫᱟᱨ ᱱᱤᱛᱚᱝ ᱡᱚᱵᱚᱨᱡᱚᱥᱛᱤ ᱱᱩᱠᱩᱭ ᱥᱟᱦᱟᱭᱮᱫ ᱠᱚᱣᱟ, ᱦᱟᱴᱟᱣᱮᱫ ᱠᱚᱣᱟᱭ ᱡᱟᱭᱜᱟ ᱡᱟᱭᱜᱟ ᱨᱮ᱾ ᱱᱚᱣᱟ ᱚᱱᱟ ᱞᱟᱹᱜᱤᱫ ᱜᱮ ᱧᱮᱞᱚᱜᱚᱜ ᱠᱟᱱᱟ ᱠᱚ ᱦᱟᱴᱟᱣᱮᱫ ᱠᱚᱣᱟ, ᱵᱤᱥᱛᱷᱟᱯᱤᱛᱮᱫ ᱠᱚᱣᱟ᱾ ᱩᱱᱠᱩ ᱡᱟᱦᱟᱸᱭ ᱥᱟᱞᱟᱜ ᱟᱵᱚ ᱵᱚ ᱜᱟᱞᱢᱟᱨᱟᱣ ᱠᱮᱜᱼᱟ, ᱩᱱᱠᱩ ᱱᱚᱣᱟ ᱜᱮᱠᱚ ᱞᱟᱹᱭᱮᱜᱼᱟ ᱫᱚ, ᱤᱱ ᱜᱷᱟᱹᱲᱤᱡ ᱯᱩᱭᱥᱟᱹ ᱦᱟᱛᱟᱣ ᱠᱟᱛᱮᱫ ᱵᱷᱳᱴ ᱠᱚ ᱤᱫᱤ ᱠᱮᱜᱼᱟ, ᱱᱤᱛᱚᱝ ᱚᱱᱟ ᱨᱮᱱᱟᱝ ᱯᱚᱨᱤᱬᱟᱢ ᱠᱚ ᱵᱷᱳᱜᱟᱣᱟ ᱦᱚᱲ᱾ ᱱᱚᱣᱟ ᱛᱤᱱᱟᱹᱝ ᱥᱟᱹᱨᱤ ᱛᱤᱱᱟᱹᱝ ᱮᱲᱮ ᱩᱱᱠᱩ ᱦᱚᱲ ᱜᱮᱠᱚ ᱵᱟᱰᱟᱭ ᱟᱠᱟᱫᱼᱟ᱾ ᱢᱮᱱᱠᱷᱟᱱ ᱱᱚᱣᱟ ᱫᱚ ᱥᱟᱹᱨᱤᱭᱟᱹᱛ ᱠᱟᱱᱟ ᱫᱚ, ᱦᱚᱲ ᱱᱤᱛᱚᱝ ᱵᱤᱥᱛᱷᱟᱯᱚᱱ ᱛᱟᱭᱚᱢ ᱠᱚ ᱵᱤᱥᱛᱷᱟᱯᱚᱱ ᱠᱚᱣᱟ᱾ 14ᱴᱤ ᱯᱞᱟᱱᱴ ᱵᱮᱱᱟᱣ ᱢᱟᱱᱮ ᱫᱚ ᱛᱤᱱᱟᱹᱝ ᱦᱚᱲ ᱠᱚ ᱵᱤᱥᱛᱷᱟᱯᱚᱱ ᱠᱚᱣᱟ, ᱱᱚᱣᱟ ᱨᱮᱱᱟᱝ ᱠᱳᱭ ᱦᱤᱥᱟᱹᱵ ᱠᱤᱛᱟᱹᱵ ᱜᱮ ᱵᱟᱹᱱᱩᱜ ᱟᱠᱟᱫ᱾ ᱱᱚᱣᱟ ᱡᱟᱦᱟᱸ ᱛᱚᱦᱥᱤᱞᱫᱟᱨ ᱫᱟᱞ ᱨᱮᱱᱟᱝ ᱜᱷᱚᱴᱚᱱᱟ, ᱠᱩᱲᱤᱭᱚᱲᱟ ᱵᱞᱚᱠ ᱨᱮᱱᱟᱝ ᱛᱤᱛᱨᱤ ᱮᱨᱤᱭᱟ ᱨᱮᱱᱟᱝ ᱜᱷᱚᱴᱚᱱᱟ ᱠᱟᱱᱟ᱾ ᱠᱷᱟᱹᱞᱤ ᱛᱤᱛᱨᱤ ᱮᱨᱤᱭᱟ ᱨᱮᱜᱮ ᱵᱤᱥᱛᱷᱟᱯᱤᱛ ᱮᱫ ᱠᱚᱣᱟ ᱢᱮᱱᱛᱮ ᱫᱚ ᱵᱟᱝ ᱜᱮ, ᱜᱚᱴᱟ ᱢᱚᱭᱩᱨᱵᱷᱚᱸᱡᱽ, ᱜᱚᱴᱟ ᱠᱮᱣᱡᱷᱚᱨ, ᱡᱟᱦᱟᱸ ᱛᱤᱱᱟᱹᱝ ᱜᱮ ᱟᱹᱫᱤᱵᱟᱹᱥᱤ ᱮᱨᱤᱭᱟ ᱢᱮᱱᱟᱜ ᱟᱠᱟᱫ, ᱜᱚᱴᱟ ᱯᱟᱲᱟ ᱜᱮ ᱱᱚᱝᱠᱟ ᱡᱚᱵᱚᱨ ᱫᱚᱠᱷᱚᱞ ᱠᱚ ᱩᱪᱷᱮᱫ ᱮᱫ ᱠᱚᱣᱟ, ᱜᱚᱴᱟ ᱯᱟᱲᱟ ᱜᱮ ᱱᱚᱝᱠᱟ ᱠᱚ ᱨᱮᱡ ᱮᱫ ᱠᱚᱣᱟ᱾ ᱢᱮᱱᱠᱷᱟᱱ ᱦᱚᱲ ᱠᱚ ᱱᱤᱛᱚᱝ ᱵᱷᱳᱨ ᱱᱚᱝᱠᱟᱱ ᱯᱨᱚᱴᱮᱥᱴ ᱵᱟᱭ ᱧᱮᱞ ᱧᱟᱢ ᱞᱮᱱᱟ, ᱡᱟᱦᱟᱸ ᱨᱮᱫᱚ ᱛᱚᱦᱥᱤᱞᱫᱟᱨ ᱠᱚ ᱫᱟᱞ ᱠᱮᱫᱮᱭᱟ, ᱛᱚᱦᱥᱤᱞᱫᱟᱨ ᱠᱚ ᱛᱚᱞ ᱠᱮᱫᱮᱭᱟ, ᱛᱚᱦᱥᱤᱞᱫᱟᱨ ᱠᱚ ᱞᱟᱜᱟ ᱚᱰᱚᱠ ᱠᱮᱫᱮᱭᱟ, ᱱᱚᱝᱠᱟᱱ ᱠᱷᱚᱵᱚᱨ ᱱᱤᱛᱚᱝ ᱵᱷᱳᱨ ᱵᱟᱭ ᱧᱟᱢ ᱟᱠᱟᱱᱟ᱾ ᱟᱨ ᱦᱚᱲ ᱠᱚ ᱴᱷᱮᱱ ᱱᱚᱣᱟ ᱨᱮᱱᱟᱝ ᱥᱟᱦᱟᱥ ᱦᱚᱸ ᱵᱟᱹᱱᱩᱜ ᱟᱠᱟᱫ ᱫᱚ ᱱᱩᱱᱟᱹᱝ ᱵᱷᱳᱨ ᱠᱚ ᱯᱨᱚᱴᱮᱥᱴ ᱫᱟᱲᱮᱭᱟᱜᱼᱟ᱾ ᱟᱹᱰᱤᱜᱟᱱ ᱡᱟᱭᱜᱟ ᱨᱮ ᱟᱵᱚ ᱵᱚ ᱧᱮᱞ ᱟᱠᱟᱫᱼᱟ, ᱱᱤᱡᱮ ᱛᱮᱜᱮ ᱦᱚᱲ ᱚᱲᱟᱜ ᱨᱟᱹᱯᱩᱫ ᱠᱟᱛᱮᱫ ᱠᱚ ᱥᱟᱦᱟ ᱡᱚᱝ ᱟᱫᱟ, ᱱᱤᱡᱮ ᱛᱮᱜᱮ ᱚᱲᱟᱜ ᱫᱩᱣᱟᱹᱨ ᱨᱟᱹᱯᱩᱫ ᱠᱟᱛᱮᱫ ᱠᱚ ᱥᱟᱦᱟᱭᱮᱱᱟ᱾ ᱢᱮᱱᱠᱷᱟᱱ ᱱᱚᱣᱟ ᱛᱤᱛᱨᱤ ᱮᱨᱤᱭᱟ ᱨᱮᱱ ᱦᱚᱲ ᱵᱚ ᱥᱟᱨᱦᱟᱣ ᱟᱠᱚᱣᱟ ᱫᱚ ᱟᱠᱚ ᱢᱤᱫᱴᱟᱝ ᱥᱟᱦᱟᱥ ᱠᱚ ᱠᱩᱲᱟᱹᱣ ᱠᱮᱜᱼᱟ ᱟᱨ ᱥᱤᱫᱷᱟᱹ ᱥᱤᱫᱷᱟᱹ ᱛᱚᱦᱥᱤᱞᱫᱟᱨ ᱥᱟᱞᱟᱜ ᱠᱚ ᱞᱟᱹᱲᱦᱟᱹᱭ ᱠᱮᱜᱼᱟ ᱟᱨ ᱟᱠᱚᱣᱟᱜ ᱚᱲᱟᱜ ᱱᱤᱛᱚᱝ ᱵᱷᱳᱨ ᱫᱚᱠᱚ ᱵᱟᱧᱪᱟᱣ ᱟᱠᱟᱫ ᱜᱮᱭᱟ᱾ ᱟᱜᱟᱢ ᱫᱤᱱ ᱨᱮ ᱪᱮᱫ ᱦᱩᱭᱩᱜᱼᱟ, ᱱᱚᱣᱟ ᱫᱚ ᱵᱟᱝ ᱵᱚ ᱞᱟᱹᱭ ᱫᱟᱲᱮᱭᱟᱜ ᱠᱟᱱᱟ᱾ ᱟᱨ ᱱᱚᱣᱟ ᱜᱷᱚᱴᱚᱱᱟ ᱤᱫᱤ ᱠᱟᱛᱮᱫ ᱟᱯᱮ ᱠᱚᱣᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱚᱨᱩᱨ ᱮᱢᱚᱜ ᱯᱮ᱾ ᱟᱨ ᱱᱮᱦᱚᱨ ᱛᱟᱦᱮᱱ ᱠᱟᱱᱟ, ᱪᱮᱱᱮᱞ ᱵᱚ ᱥᱟᱵᱥᱠᱨᱟᱭᱤᱵ ᱢᱟ ᱟᱨ ᱵᱷᱤᱰᱤᱭᱳ ᱵᱚ ᱥᱮᱭᱟᱨ ᱢᱟ, ᱛᱟᱠᱤ ᱦᱚᱲ ᱠᱚ ᱟᱨᱦᱚᱸ ᱠᱚ ᱵᱟᱲᱟᱭ ᱫᱟᱲᱮᱭᱟᱜᱼᱟ, ᱪᱤᱨᱜᱟᱹᱞᱚᱜ ᱢᱟᱠᱚ᱾ ᱟᱵᱚᱨᱮᱱ ᱦᱚᱲ ᱱᱩᱱᱟᱹᱝ ᱧᱩᱛᱟᱹᱛ ᱨᱮ ᱢᱮᱱᱟᱜ ᱟᱠᱟᱫ ᱠᱚᱣᱟ ᱫᱚ ᱠᱚᱢ ᱥᱮ ᱠᱚᱢ ᱱᱚᱣᱟ ᱵᱷᱤᱰᱤᱭᱳ ᱠᱚ ᱧᱮᱞ ᱠᱟᱛᱮᱫ ᱦᱚᱲ ᱠᱚ ᱪᱤᱨᱜᱟᱹᱞᱚᱜ ᱢᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾